ᱡᱚᱛᱚ ᱠᱚᱜᱮ ᱜᱩᱱ ᱢᱟᱱᱟᱣ ᱡᱚᱦᱟᱨ, ᱤᱧ ᱥᱚᱯᱱᱟ ᱥᱚᱨᱮᱱ᱾ ᱛᱤᱦᱤᱧ ᱤᱧ ᱵᱤᱥᱮᱥ ᱜᱟᱞᱢᱟᱨᱟᱣ ᱤᱫᱤ ᱠᱟᱛᱮ ᱤᱧ ᱥᱮᱴᱮᱨ ᱠᱟᱹᱱᱟᱹᱧ, ᱟᱨ ᱚᱱᱟ ᱜᱟᱞᱢᱟᱨᱟᱣ ᱫᱚ ᱦᱩᱭᱩᱜ ᱠᱟᱱᱟ ᱠᱟᱲᱚ ᱠᱩᱭᱞᱤ ᱯᱷᱤᱞᱢ ᱤᱫᱤ ᱠᱟᱛᱮ᱾ ᱚᱱᱟ ᱢᱟ ᱢᱳᱵᱟᱭᱤᱞ ᱨᱮ ᱧᱮᱞ ᱟᱠᱟᱫᱼᱟ᱾ ᱧᱮᱞ ᱟᱯᱮ, ᱱᱤᱭᱟᱹ ᱥᱚᱢᱚᱭ ᱠᱟᱲᱚ ᱠᱩᱭᱞᱤ ᱠᱟᱹᱦᱱᱤ ᱤᱫᱤ ᱠᱟᱛᱮ ᱟᱹᱰᱤ ᱜᱟᱱ ᱥᱤᱱᱮᱢᱟ ᱟᱨ ᱵᱷᱤᱰᱤᱭᱳ ᱠᱚᱠᱚ ᱤᱭᱩᱴᱩᱵᱽ ᱪᱮᱱᱮᱞ ᱨᱮᱠᱚ ᱟᱯᱞᱳᱰ ᱠᱮᱫᱟ᱾ ᱢᱮᱱᱠᱷᱟᱱ ᱪᱮᱫ ᱟᱯᱮ ᱯᱮ ᱵᱟᱰᱟᱭᱟ ᱠᱟᱲᱚ ᱠᱩᱭᱞᱤ ᱯᱷᱤᱞᱢ ᱡᱚᱛᱚ ᱠᱷᱚᱱ ᱢᱟᱲᱟᱝ ᱨᱮ ᱚᱠᱚᱭ ᱵᱮᱱᱟᱣ ᱞᱮᱫᱟ? ᱦᱳᱭ, ᱡᱚᱛᱚ ᱠᱷᱚᱱ ᱢᱟᱲᱟᱝ ᱨᱮᱫᱚ ᱯᱨᱮᱢ ᱢᱟᱨᱰᱤ ᱜᱚᱢᱠᱮᱭ ᱵᱮᱱᱟᱣ ᱞᱮᱫᱼᱟ᱾ ᱪᱮᱫ? ᱥᱟᱹᱨᱤ ᱠᱟᱛᱷᱟ ᱠᱟᱱᱟ? ᱟᱨ ᱚᱱᱟ ᱯᱷᱤᱞᱢ ᱩᱱᱟᱹᱜ ᱦᱤᱴ ᱮᱱ ᱫᱚ, ᱛᱟᱭᱱᱚᱢ ᱟᱨᱦᱚᱸ ᱟᱹᱰᱤ ᱜᱟᱱ ᱠᱟᱲᱚ ᱠᱩᱭᱞᱤ ᱯᱷᱤᱞᱢ ᱠᱚ ᱵᱮᱱᱟᱣ ᱠᱮᱫᱟ ᱟᱨ ᱯᱷᱤᱞᱢ ᱵᱮᱱᱟᱣ ᱠᱟᱛᱮ ᱤᱭᱩᱴᱩᱵᱽ ᱪᱮᱱᱮᱞ ᱨᱮᱠᱚ ᱟᱯᱞᱳᱰ ᱠᱮᱫᱟ᱾ ᱢᱮᱱᱠᱷᱟᱱ ᱡᱟᱦᱟᱸ ᱠᱟᱲᱚ ᱠᱩᱭᱞᱤ ᱯᱷᱤᱞᱢ ᱡᱚᱛᱚ ᱠᱷᱚᱱ ᱡᱟᱹᱥᱛᱤ ᱠᱚ ᱠᱩᱥᱤᱭᱟᱠᱟᱫᱟ, ᱚᱱᱟ ᱯᱷᱤᱞᱢ ᱫᱚ ᱟᱯᱮ ᱫᱚ ᱵᱟᱯᱮ ᱧᱮᱞ ᱠᱟᱫᱟ᱾ ᱟᱞᱮ ᱢᱟ ᱱᱚᱣᱟ ᱠᱟᱛᱷᱟ ᱵᱟᱲᱟᱭ ᱜᱮ ᱵᱟᱞᱮ ᱵᱟᱲᱟᱭ ᱠᱟᱱ ᱛᱟᱦᱮᱱᱟ᱾ ᱟᱹᱰᱤ ᱡᱳᱨ ᱵᱚᱠᱟ ᱞᱮ ᱵᱮᱱᱟᱣ ᱮᱱᱟ᱾ ᱪᱮᱞᱮ? ᱥᱟᱹᱨᱤ ᱠᱟᱛᱷᱟ ᱟᱸᱡᱚᱢ ᱠᱟᱛᱮ ᱦᱟᱦᱟᱲᱟ ᱯᱮ ᱵᱩᱡᱷᱟᱹᱣ ᱠᱮᱫᱟ ᱥᱮ? ᱢᱟ ᱵᱟᱝᱠᱷᱟᱱ ᱧᱮᱞ ᱧᱚᱜ ᱯᱮ ᱚᱱᱟ ᱯᱷᱤᱞᱢ ᱨᱮᱭᱟᱜ ᱠᱤᱪᱷᱩ ᱚᱝᱥᱚ᱾ ᱛᱮᱦᱮᱧ ᱠᱷᱚᱱ ᱫᱚ ᱵᱟᱹᱴᱤ ᱵᱚᱫᱚᱞ ᱛᱮ ᱱᱚᱣᱟ ᱠᱷᱮᱨᱯᱟᱨ ᱨᱮ ᱡᱚᱢ ᱦᱩᱭ ᱟᱵᱮᱱᱟ᱾ ᱱᱚᱣᱟ ᱨᱮᱫᱚ ᱵᱟᱹᱞᱤᱧ ᱡᱚᱢᱟ᱾ ᱮᱭ, ᱨᱟᱡᱽ ᱦᱚᱯᱚᱱ ᱫᱚᱵᱮᱱ ᱵᱟᱝ ᱠᱟᱱᱟ, ᱥᱚᱱᱟ ᱛᱷᱟᱹᱨᱤ ᱨᱤᱧ ᱥᱩᱨ ᱟᱵᱮᱱᱟ᱾ ᱡᱚᱢ ᱠᱷᱟᱱ ᱡᱚᱢ ᱵᱮᱱ, ᱟᱨ ᱵᱟᱝᱠᱷᱟᱱ ᱥᱮᱛᱟᱧ ᱦᱚᱦᱚ ᱟᱠᱚᱣᱟ᱾ ᱧᱮᱞ ᱠᱮᱜᱼᱟ ᱯᱮ ᱥᱮ? ᱪᱮᱫ ᱱᱚᱣᱟ ᱠᱟᱲᱚ ᱠᱩᱭᱞᱤ ᱯᱷᱤᱞᱢ ᱟᱯᱮ ᱯᱮ ᱧᱮᱞ ᱠᱟᱜᱼᱟ? ᱱᱚᱣᱟ ᱢᱳᱵᱟᱭᱤᱞ ᱨᱮ ᱵᱟᱹᱱᱩᱜᱼᱟ? ᱵᱟᱝ᱾ ᱡᱟᱦᱟᱸ ᱛᱤᱥ ᱟᱯᱮ ᱥᱩᱨ ᱥᱤᱱᱮᱢᱟ ᱦᱚᱞ ᱠᱚᱨᱮ ᱟᱨ ᱵᱟᱝᱠᱷᱟᱱ ᱢᱟᱴᱷ ᱠᱚᱨᱮ ᱢᱟᱨᱟᱝ ᱯᱚᱨᱫᱟ ᱨᱮᱠᱚ ᱩᱫᱩᱜᱟ, ᱩᱱ ᱨᱮᱯᱮ ᱧᱮᱞ ᱫᱟᱲᱮᱭᱟᱜᱼᱟ᱾ ᱤᱭᱩᱴᱩᱵᱽ ᱨᱮ ᱞᱳᱰ ᱟᱠᱟᱱ ᱠᱟᱲᱚ ᱠᱩᱭᱞᱤ ᱥᱤᱱᱮᱢᱟ ᱧᱮᱞ ᱠᱟᱛᱮ ᱱᱤᱭᱟᱹ ᱫᱚ ᱟᱞᱚᱵᱚᱱ ᱢᱚᱱᱮᱭ ᱢᱟ ᱯᱨᱮᱢ ᱢᱟᱨᱰᱤ ᱜᱚᱢᱠᱮᱭᱟᱜ ᱠᱟᱲᱚ ᱠᱩᱭᱞᱤ ᱯᱷᱤᱞᱢ ᱵᱚᱱ ᱧᱮᱞ ᱠᱮᱫᱟ᱾ ᱠᱟᱹᱦᱱᱤ ᱫᱚ ᱤᱱᱟᱹ ᱠᱟᱱ ᱜᱮ ᱨᱮᱦᱚᱸ ᱯᱨᱮᱢ ᱢᱟᱨᱰᱤ ᱜᱚᱢᱠᱮ ᱟᱞᱟᱜᱽ ᱜᱮᱭ ᱵᱮᱱᱟᱣ ᱟᱠᱟᱫᱟ᱾ ᱱᱚᱣᱟ ᱠᱟᱲᱚ ᱠᱩᱭᱞᱤ ᱯᱷᱤᱞᱢ ᱫᱚ ᱟᱞᱟᱝ ᱥᱤᱱᱮᱢᱟ ᱦᱚᱞ ᱨᱮᱜᱮ ᱞᱟᱝ ᱧᱮᱞᱟ᱾ ᱱᱚᱣᱟ ᱯᱷᱤᱞᱢ ᱨᱮᱱ ᱨᱟᱭᱴᱟᱨ ᱜᱳᱯᱟᱞ ᱥᱚᱨᱮᱱ, ᱡᱟᱦᱟᱸᱭ ᱫᱚ ᱵᱟᱹᱱᱰᱤ ᱥᱟᱫᱚᱢ ᱧᱩᱛᱩᱢ ᱛᱮᱦᱚᱸ ᱵᱚᱱ ᱵᱟᱰᱟᱭ ᱠᱟᱫᱮᱭᱟ, ᱠᱟᱲᱚ ᱠᱩᱭᱞᱤ ᱯᱷᱤᱞᱢ ᱨᱮ ᱟᱹᱰᱤ ᱡᱚᱵᱚᱨᱫᱚᱥᱛ ᱰᱟᱭᱞᱚᱜ ᱮ ᱚᱞ ᱟᱠᱟᱫᱟ᱾ ᱟᱨ ᱠᱚᱢᱮᱰᱤᱭᱟᱱ ᱢᱟ ᱢᱮᱱ ᱜᱮ ᱵᱟᱭ ᱜᱟᱱᱚᱜᱼᱟ᱾ ᱡᱟᱦᱟᱸᱭ ᱠᱚ ᱱᱤᱭᱟᱹ ᱯᱷᱤᱞᱢ ᱯᱮ ᱧᱮᱞ ᱟᱠᱟᱫᱟ, ᱞᱟᱛᱟᱨ ᱨᱮ ᱠᱚᱢᱮᱱᱴ ᱛᱟᱵᱚᱱ ᱯᱮ᱾ ᱫᱩᱞᱟᱹᱲ ᱜᱮ ᱵᱟᱹᱧ ᱵᱟᱲᱟᱭᱟ᱾ ᱟᱢ ᱫᱚ ᱠᱷᱟᱹᱞᱤ ᱨᱮᱵᱮᱱ ᱢᱮᱥᱮ ᱡᱩᱣᱟᱹᱱ ᱦᱚᱲᱢᱚ, ᱱᱚᱛᱮ ᱢᱮᱥᱮ ᱫᱩᱞᱟᱹᱲ ᱢᱤᱭᱟᱹᱧ ᱥᱮᱛᱟᱜ ᱥᱤᱸᱜᱟᱹᱲ᱾ ᱥᱟᱹᱨᱤ? ᱪᱮᱫ? ᱪᱮᱫ ᱮᱢ ᱢᱮᱱ ᱠᱮᱜᱼᱟ? ᱢᱟᱭᱟ, ᱱᱩᱭ ᱢᱟ ᱢᱚᱱᱮᱨ ᱠᱟᱛᱷᱟᱭ ᱟᱸᱡᱚᱢ ᱧᱟᱢ ᱠᱮᱫ ᱫᱚ᱾ ᱟᱢ ᱫᱚ ᱤᱧᱤᱡ ᱵᱤᱞᱤ ᱠᱩᱸᱫᱽᱨᱤ, ᱧᱮᱞᱚᱜ ᱠᱟᱱᱟᱢ ᱟᱹᱰᱤ ᱥᱩᱸᱫᱽᱨᱤ᱾ ᱟᱲᱟᱣᱟᱹᱧ ᱢᱮᱥᱮ ᱫᱩᱞᱟᱹᱲ ᱪᱤᱢᱨᱤ, ᱥᱚᱲᱚ ᱵᱚᱞᱚ ᱥᱟᱱᱟᱭ ᱠᱟᱱᱟ ᱱᱩᱭ ᱯᱟᱜᱽᱞᱟ ᱢᱟᱹᱜᱽᱨᱤ᱾ ᱮᱜᱳ, ᱟᱢ ᱠᱷᱚᱱᱟᱜ ᱵᱟᱹᱲᱛᱤ ᱢᱟ ᱦᱚᱧᱦᱟᱨᱤᱧ ᱛᱟᱹᱠᱤᱱᱟᱜ ᱢᱚᱱᱮ ᱜᱤᱫᱽᱨᱟᱹ ᱞᱟᱹᱜᱤᱫ ᱮ ᱨᱟᱜᱮᱜᱼᱟ᱾ ᱟᱨ ᱠᱤᱪᱷᱩ ᱫᱤᱱ ᱠᱤᱱ ᱛᱟᱦᱮᱸ ᱦᱟᱛᱟᱲᱚᱜ ᱢᱟᱥᱮ, ᱤᱱᱟᱹ ᱫᱚ ᱵᱮᱴᱟ ᱵᱤᱴᱤ ᱛᱟᱹᱠᱤᱱ ᱦᱚᱸᱠᱤᱱ ᱛᱟᱦᱮᱸ ᱵᱷᱟᱜᱟᱜᱼᱟ ᱟᱨ ᱦᱚᱧᱦᱟᱨᱤᱧ ᱛᱟᱹᱠᱤᱱᱟᱜ ᱩᱡᱟᱹᱲ ᱢᱚᱱᱮ ᱦᱚᱸ ᱨᱚᱦᱚᱭ ᱜᱟᱵᱟᱜᱼᱟ᱾ ᱚᱱᱟ ᱢᱟ ᱜᱚ ᱦᱳᱭ ᱜᱮ, ᱢᱮᱱᱠᱷᱟᱱ ᱚᱠᱟ ᱞᱮᱠᱟ ᱢᱮᱱᱟᱜ ᱠᱤᱱᱟ? ᱳᱦᱳ, ᱮᱜᱳ, ᱮᱴᱟᱜ ᱦᱚᱲ ᱫᱚᱠᱤᱱ ᱵᱟᱝ ᱠᱟᱱᱟ ᱛᱚ, ᱱᱤᱡᱮᱨ ᱢᱟᱢᱟ ᱢᱟᱢᱤ ᱠᱟᱱᱟ ᱠᱤᱱ ᱛᱚ᱾ ᱤᱧᱤᱧ ᱵᱟᱰᱟᱭᱟ, ᱫᱚᱞᱟ ᱠᱟᱛᱮ ᱠᱤᱱ ᱫᱚᱦᱚ ᱟᱠᱟᱫ ᱠᱤᱱᱟ ᱟᱹᱰᱤ ᱨᱟᱹᱥᱠᱟᱹ ᱨᱮ᱾ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱩᱱᱤᱱ ᱢᱟᱨᱟᱝ ᱫᱷᱟᱹᱨᱛᱤ ᱯᱩᱨᱤ ᱨᱮ ᱚᱠᱚᱭ ᱴᱷᱮᱱ ᱞᱟᱝ ᱞᱟᱹᱭᱟ? ᱩᱱᱤᱱ ᱢᱟᱨᱟᱝ ᱫᱷᱟᱹᱨᱛᱤ ᱯᱩᱨᱤ ᱨᱮ ᱚᱠᱚᱭ ᱴᱷᱮᱱ ᱞᱟᱝ ᱞᱟᱹᱭᱟ? ᱚᱠᱚᱭ ᱵᱩᱡᱷᱟᱹᱣ ᱠᱟᱛᱷᱟ ᱫᱚ ᱟᱞᱟᱝᱟ? ᱚᱠᱚᱭ ᱵᱩᱡᱷᱟᱹᱣ ᱡᱟᱞᱟ? ᱢᱟ ᱮᱱᱠᱷᱟᱱ ᱟᱯᱮ ᱥᱩᱨ ᱥᱤᱱᱮᱢᱟ ᱦᱚᱞ ᱠᱚᱨᱮ ᱯᱨᱮᱢ ᱢᱟᱨᱰᱤ ᱵᱮᱱᱟᱣ ᱠᱟᱲᱩ ᱠᱩᱭᱞᱤ ᱯᱷᱤᱞᱢ ᱧᱮᱞ ᱱᱤᱦᱟᱹᱛᱤ ᱪᱟᱞᱟᱜ ᱯᱮ, ᱟᱨ ᱵᱟᱝᱠᱷᱟᱱ ᱵᱷᱟᱹᱜᱤ ᱯᱷᱤᱞᱢ ᱧᱮᱞ ᱯᱮ ᱯᱩᱪᱩᱡᱚᱜᱼᱟ᱾ ᱪᱮᱫᱟᱜ ᱥᱮ ᱱᱚᱣᱟ ᱯᱷᱤᱞᱢ ᱫᱚ ᱢᱳᱵᱟᱭᱤᱞ ᱟᱨ ᱤᱭᱩᱴᱩᱵᱽ ᱨᱮᱫᱚ ᱵᱟᱯᱮ ᱧᱟᱢᱟ᱾ ᱞᱚᱜᱚᱱ ᱞᱚᱜᱚᱱ ᱡᱚᱢ ᱵᱮᱱ, ᱢᱟᱢᱚᱣᱟᱜ ᱦᱤᱡᱩᱜ ᱥᱚᱢᱚᱭ ᱦᱩᱭᱩᱜ ᱠᱟᱱᱟ᱾ ᱫᱟᱠᱟ ᱡᱚᱢ ᱦᱚᱸᱠᱤᱱ ᱠᱚᱥᱚᱫᱚᱜ ᱠᱟᱱᱟ᱾ ᱫᱮᱭᱟ ᱫᱮᱭᱟ ᱛᱮ ᱱᱚᱝᱠᱟᱧ ᱵᱟᱹᱭᱥᱟᱹᱣ ᱟᱵᱮᱱᱟ ᱠᱷᱟᱱ ᱥᱩᱠᱨᱤ ᱞᱮᱠᱟ ᱵᱮᱱ ᱞᱟᱥᱚᱜ ᱜᱚᱫ ᱠᱟᱜᱼᱟ᱾ ᱡᱚᱢ ᱵᱮᱱ᱾ ᱧᱮᱞ ᱢᱮᱥᱮ ᱜᱳ, ᱵᱟᱨᱭᱟ ᱴᱷᱤᱞᱤ ᱠᱤᱱ ᱛᱟᱣᱟᱜ ᱨᱟᱹᱯᱩᱫ ᱠᱮᱫ, ᱵᱟᱢ ᱫᱟᱞ ᱠᱤᱱᱟ ᱱᱩᱠᱤᱱ ᱫᱚ? ᱴᱷᱤᱞᱤ ᱜᱮᱥᱮ ᱠᱤᱱ ᱨᱟᱹᱯᱩᱫ ᱟᱠᱟᱫ᱾ ᱱᱤᱛᱚᱜ ᱫᱚ ᱟᱢᱟᱜ ᱦᱚᱲᱢᱚ ᱫᱟᱞ ᱫᱟᱞ ᱛᱤᱧ ᱨᱟᱹᱯᱩᱫᱟ᱾ ᱪᱮᱞᱮ, ᱥᱟᱸᱜᱮ ᱦᱚᱲ ᱥᱟᱶᱛᱮ ᱫᱩᱲᱩᱵ ᱠᱟᱛᱮ ᱥᱤᱱᱮᱢᱟ ᱧᱮᱞ ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱟᱢ ᱫᱚ ᱚᱠᱟ ᱞᱮᱠᱟᱱ ᱥᱩᱨᱱᱤ ᱦᱚᱲ ᱜᱳ? ᱡᱟᱦᱟᱸᱭ ᱨᱮᱱ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱩᱱᱠᱩ ᱫᱚ ᱮᱴᱟᱜ ᱦᱚᱲ ᱨᱮᱱ ᱜᱤᱫᱽᱨᱟᱹ ᱛᱮᱦᱚᱸ ᱠᱚ ᱜᱤᱫᱽᱨᱟᱹᱜ ᱠᱟᱱᱟ᱾ ᱢᱮᱱᱠᱷᱟᱱ ᱟᱢ ᱫᱚ, ᱟᱢ ᱫᱚ ᱱᱤᱡᱮ ᱵᱷᱟᱹᱜᱽᱱᱟᱹ ᱵᱷᱟᱹᱜᱽᱱᱤ ᱛᱟᱹᱠᱤᱱᱮᱢ ᱟᱹᱲᱤᱥᱟᱜ ᱠᱤᱱᱟ᱾ ᱟᱨᱮ, ᱵᱷᱟᱹᱜᱽᱱᱟᱹ ᱵᱷᱟᱹᱜᱽᱱᱤ ᱫᱚ ᱵᱚᱸᱜᱟ ᱥᱚᱢᱟᱱ ᱦᱚᱲ ᱠᱟᱱᱟ ᱠᱚ, ᱟᱨ ᱟᱢ ᱫᱚ ᱩᱱᱠᱤᱱ ᱜᱮᱢ ᱦᱤᱨᱠᱷᱟᱹ ᱟᱹᱠᱤᱱᱟ᱾ ᱟᱢᱟᱜ ᱠᱟᱹᱢᱤ ᱧᱮᱞᱛᱮ ᱛᱮᱦᱮᱧ ᱚᱠᱚᱭ ᱢᱤᱥᱨᱟ ᱱᱤᱡᱮᱨ ᱦᱤᱞᱤ ᱫᱟᱫᱟ ᱪᱮᱛᱟᱱ ᱨᱮ ᱯᱟᱹᱛᱭᱟᱹᱣ ᱠᱚ ᱫᱚᱦᱚᱭᱟ? ᱟᱢᱟᱜ ᱠᱟᱹᱨᱫᱷᱟᱹᱱᱤ ᱟᱸᱡᱚᱢ ᱠᱟᱛᱮ ᱛᱮᱦᱮᱧ ᱚᱠᱚᱭ ᱵᱷᱟᱹᱜᱽᱱᱟᱹ ᱵᱷᱟᱹᱜᱽᱱᱤ ᱱᱤᱡᱮᱨ ᱢᱟᱢᱚ ᱢᱟᱢᱤ ᱪᱮᱛᱟᱱ ᱨᱮ ᱵᱷᱚᱨᱥᱟ ᱠᱚ ᱠᱩᱲᱟᱹᱣᱟ? ᱱᱚᱣᱟ ᱯᱷᱤᱞᱢ ᱢᱚᱬᱮ ᱫᱷᱟᱣ ᱯᱚᱭᱥᱟ ᱮᱢ ᱠᱟᱛᱮ ᱯᱮ ᱧᱮᱞ ᱨᱮᱦᱚᱸ ᱵᱟᱯᱮ ᱵᱷᱟᱜᱟᱜᱼᱟ, ᱟᱨ ᱱᱚᱣᱟ ᱫᱚ ᱤᱧ ᱜᱮᱨᱮᱱᱴᱤᱧ ᱮᱢᱟᱣᱟᱯᱮ ᱠᱟᱱᱟ᱾ ᱡᱚᱛᱚ ᱠᱷᱚᱱ ᱡᱚᱵᱚᱨᱫᱚᱥᱛ ᱢᱟ ᱢᱩᱪᱟᱹᱫ ᱨᱮᱭᱟᱜ ᱥᱤᱱ, ᱡᱟᱦᱟᱸ ᱫᱚ ᱠᱟᱲᱚ ᱠᱩᱭᱞᱤ ᱵᱤᱧ ᱠᱤᱱ ᱵᱮᱱᱟᱜ ᱠᱟᱱᱟ᱾ ᱵᱟᱯᱮ ᱯᱟᱹᱛᱭᱟᱹᱜ ᱠᱟᱱᱟ? ᱢᱟ ᱧᱮᱞ ᱧᱚᱜ ᱯᱮ᱾ ᱤᱠᱟᱹ ᱠᱟᱹᱞᱤᱧ ᱵᱤᱱ ᱜᱚ, ᱤᱠᱟᱹ ᱠᱟᱹᱞᱤᱧ ᱵᱤᱱ᱾ ᱟᱹᱵᱤᱱ ᱥᱟᱞᱟᱜ ᱡᱟᱦᱟᱸ ᱞᱤᱧ ᱵᱮᱵᱷᱟᱨ ᱠᱟᱜᱼᱟ, ᱚᱱᱟ ᱞᱟᱹᱜᱤᱫ ᱛᱮ ᱪᱟᱸᱫᱚ ᱵᱚᱸᱜᱟ ᱡᱟᱦᱟᱱᱟᱜ ᱜᱮ ᱠᱩᱲᱟᱹᱭ ᱥᱚᱝ ᱟᱹᱞᱤᱧᱟ, ᱚᱱᱟ ᱜᱮᱞᱤᱧ ᱥᱤᱠᱟᱹᱨᱟ᱾ ᱛᱚᱵᱮ ᱠᱟᱛᱷᱟ ᱞᱤᱧ ᱮᱢᱟ ᱵᱮᱱ ᱠᱟᱱᱟ, ᱪᱚᱞᱚ ᱚᱲᱟᱜ ᱛᱮ᱾ ᱟᱫᱚ ᱛᱤᱥ ᱦᱚᱸ ᱵᱟᱹᱞᱤᱧ ᱫᱟᱞ ᱵᱮᱱᱟ, ᱛᱤᱥ ᱦᱚᱸ ᱵᱟᱝ᱾ ᱱᱚᱜᱼᱚᱭ ᱱᱚᱣᱟ ᱫᱚ ᱦᱩᱭᱩᱜ ᱠᱟᱱᱟ ᱧᱮᱞ ᱡᱚᱝ ᱞᱮᱠᱟᱱ ᱠᱟᱲᱚ ᱠᱩᱭᱞᱤ ᱥᱤᱱᱮᱢᱟ᱾ ᱯᱨᱮᱢ ᱢᱟᱨᱰᱤᱭᱟᱜ ᱵᱮᱱᱟᱣ ᱠᱟᱲᱚ ᱠᱩᱭᱞᱤ ᱯᱷᱤᱞᱢ ᱫᱚ ᱤᱭᱩᱴᱩᱵᱽ ᱨᱮᱫᱚ ᱵᱟᱝ ᱞᱳᱰ ᱟᱠᱟᱱᱟ ᱟᱨ ᱵᱟᱝ ᱞᱳᱰ ᱦᱟᱛᱟᱲᱚᱜᱼᱟ᱾ ᱠᱷᱟᱹᱞᱤ ᱠᱷᱟᱹᱞᱤ ᱤᱭᱩᱴᱩᱵᱽ ᱨᱮᱯᱮ ᱥᱮᱸᱫᱽᱨᱟ ᱞᱟᱸᱜᱟᱜᱼᱟ᱾ ᱱᱚᱣᱟ ᱯᱷᱤᱞᱢ ᱨᱮ ᱟᱨᱴᱤᱥᱴ ᱞᱮᱠᱟᱛᱮ ᱠᱚ ᱠᱟᱹᱢᱤ ᱟᱠᱟᱫᱟ ᱯᱨᱮᱢ ᱢᱟᱨᱰᱤ, ᱦᱤᱨᱟᱢᱚᱱᱤ ᱠᱤᱥᱠᱩ, ᱠᱩᱱᱟᱞ ᱵᱟᱥᱠᱮ, ᱥᱚᱵᱤᱛᱟ ᱴᱩᱰᱩ, ᱜᱳᱯᱟᱞ ᱥᱚᱨᱮᱱ, ᱥᱟᱭᱵᱟ ᱥᱩᱥᱤᱞ ᱦᱟᱸᱥᱫᱟ, ᱥᱚᱱᱤ ᱢᱩᱨᱢᱩ, ᱢᱟᱥᱟᱝ ᱟᱨ ᱠᱟᱲᱚ ᱠᱩᱭᱞᱤ ᱨᱳᱞ ᱨᱮᱫᱚ ᱢᱮᱱᱟᱜ ᱠᱤᱱᱟ ᱟᱠᱟᱥ ᱟᱨ ᱚᱧᱡᱚᱞᱤ᱾ ᱥᱮᱨᱮᱧ ᱨᱮ ᱢᱤᱭᱩᱡᱤᱠ ᱮ ᱮᱢ ᱠᱟᱫᱟ ᱪᱚᱱᱫᱚᱱ ᱵᱟᱥᱠᱮ ᱟᱨ ᱵᱮᱠᱜᱨᱟᱣᱩᱱᱰ ᱢᱤᱭᱩᱡᱤᱠ ᱨᱮᱫᱚ ᱥᱩᱵᱷᱟᱥ ᱢᱩᱨᱢᱩ᱾ ᱥᱮᱨᱮᱧ ᱮ ᱚᱞ ᱟᱠᱟᱫᱼᱟ ᱯᱩᱨᱢᱚᱞ ᱵᱮᱥᱨᱟ ᱟᱨ ᱥᱤᱝᱜᱟᱨ ᱫᱚ ᱞᱮᱴ ᱡᱚᱫᱩᱱᱟᱛᱷ ᱥᱚᱨᱮᱱ, ᱥᱟᱣᱚᱱ ᱢᱩᱨᱢᱩ, ᱜᱤᱛᱟ ᱥᱤᱝ, ᱯᱩᱨᱟᱭᱱᱤ ᱥᱚᱨᱮᱱ ᱟᱨ ᱠᱟᱱᱦᱩ᱾ ᱱᱚᱣᱟ ᱯᱷᱤᱞᱢ ᱨᱮᱱᱟᱜ ᱥᱳ ᱵᱟᱨᱮᱛᱮ ᱵᱟᱰᱟᱭ ᱞᱟᱹᱜᱤᱫ ᱥᱠᱨᱤᱱ ᱨᱮ ᱧᱮᱞ ᱧᱟᱢᱚᱜ ᱠᱟᱱ ᱯᱷᱳᱱ ᱱᱚᱢᱵᱚᱨ ᱨᱮᱯᱮ ᱡᱳᱜᱟᱡᱳᱜᱽ ᱫᱟᱲᱮᱭᱟᱜᱼᱟ᱾ ᱟᱥᱚᱜ ᱟᱹᱧ ᱠᱟᱲᱚ ᱠᱩᱭᱞᱤ ᱯᱷᱤᱞᱢ ᱤᱫᱤ ᱠᱟᱛᱮ ᱟᱯᱮ ᱠᱚᱣᱟᱜ ᱡᱟᱦᱟᱸ ᱵᱷᱩᱞ ᱵᱩᱡᱷᱟᱹᱵᱩᱡᱷᱤ ᱛᱟᱦᱮᱸ ᱠᱟᱱᱟ, ᱚᱱᱟ ᱫᱚ ᱯᱟᱥᱮᱡ ᱯᱚᱨᱤᱥᱠᱟᱨ ᱮᱱ ᱛᱟᱯᱮᱭᱟ᱾ ᱢᱟ ᱮᱱᱠᱷᱟᱱ ᱡᱚᱦᱟᱨ ᱜᱮ᱾